ᱰᱨᱟᱭᱵᱷᱟᱨ ᱫᱩᱲᱩᱵ ᱟᱠᱟᱱ ᱛᱟᱞᱮ ᱞᱟᱛᱟᱨ ᱨᱮ, ᱦᱮᱞᱯᱟᱨ ᱮ ᱥᱟᱯᱷᱟᱭᱮᱜᱼᱟ᱾ ᱰᱨᱟᱭᱵᱷᱟᱨ ᱠᱟᱹᱴᱤᱡ ᱧᱮᱞ ᱛᱟᱞᱮ ᱯᱮ᱾ ᱡᱚᱦᱟᱨ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱢᱤᱫᱴᱮᱡ ᱫᱤᱱ ᱨᱮ ᱛᱮᱦᱮᱧ ᱫᱚ ᱟᱹᱛᱩ ᱨᱮᱜᱮ ᱢᱮᱱᱟᱜ ᱞᱤᱧᱟ, ᱵᱟᱨ ᱦᱚᱲ ᱜᱮ᱾ ᱠᱟᱹᱢᱤ ᱢᱟ ᱡᱳᱨᱫᱟᱨ ᱜᱮ ᱪᱟᱹᱞᱩ ᱟᱠᱟᱱᱟ, ᱤᱧ ᱜᱮ ᱵᱟᱠᱚ ᱠᱟᱹᱢᱤ ᱦᱚᱪᱚ, ᱢᱟᱱᱮ ᱤᱧ ᱜᱮ ᱴᱷᱚᱠᱚ ᱜᱮ, ᱤᱧ ᱫᱚ ᱵᱟᱝ ᱠᱟᱹᱢᱤ ᱤᱧ᱾ ᱟᱨ ᱦᱟᱱᱛᱮ ᱨᱮ ᱩᱱᱤ ᱵᱷᱟᱹᱜᱽᱱᱟᱢ ᱠᱚᱲᱟ ᱠᱚ ᱠᱟᱹᱢᱤᱭᱮᱫᱼᱟ ᱠᱚ, ᱡᱷᱚᱛᱚ ᱠᱟᱹᱢᱤ ᱪᱷᱩᱴᱟᱹᱣ ᱟᱠᱟᱱᱟ ᱠᱚ᱾ ᱟᱨ ᱛᱮᱦᱮᱧ ᱫᱚ ᱪᱮᱫ ᱦᱚᱸ ᱚᱱᱠᱟ ᱠᱷᱟᱥ ᱵᱟᱹᱪᱩᱜ, ᱛᱮᱦᱮᱧ ᱜᱮ ᱱᱟᱦᱟᱜ ᱜᱮ ᱨᱩᱣᱟᱹᱲᱟᱞᱤᱧ, ᱞᱚᱜᱚᱱ ᱜᱮ ᱱᱟᱦᱟᱜ ᱨᱩᱣᱟᱹᱲᱟᱞᱤᱧ᱾ ᱠᱟᱹᱴᱤᱡ ᱪᱩᱞᱩᱝ ᱚᱲᱟᱜ ᱨᱮᱱᱟᱜ ᱠᱟᱹᱢᱤ ᱠᱚ ᱫᱮᱠᱷᱟᱣ ᱟᱯᱮ ᱠᱟᱱᱟᱞᱤᱧ, ᱟᱨ ᱠᱟᱹᱴᱤᱡ ᱪᱩᱞᱩᱝ ᱦᱩᱰᱤᱧ ᱥᱟ ᱦᱳᱢ ᱴᱩᱨ ᱱᱟᱦᱟᱜ ᱫᱮᱠᱷᱟᱣ ᱟᱯᱮ ᱠᱟᱹᱱᱟᱹᱧ᱾ ᱡᱩᱫᱤ ᱟᱯᱮ ᱟᱹᱰᱤ ᱜᱟᱱ ᱡᱟᱠᱷᱟ ᱠᱚᱢᱮᱱᱴ ᱟᱠᱟᱫ ᱯᱮ ᱡᱮ ᱠᱟᱹᱴᱤᱡ ᱪᱩᱞᱩᱝ ᱦᱳᱢ ᱴᱩᱨ ᱫᱮᱠᱷᱟᱭ ᱯᱮ, ᱦᱳᱢ ᱴᱩᱨ ᱫᱮᱠᱷᱟᱭ ᱯᱮ, ᱛᱚ ᱦᱮᱡ ᱟᱠᱟᱱᱟᱞᱤᱧ, ᱛᱚ ᱵᱷᱟᱹᱵᱤᱭᱮᱫᱼᱟ ᱞᱤᱧ ᱢᱤᱫᱴᱤᱡ ᱦᱳᱢ ᱴᱩᱨ ᱱᱟᱦᱟᱜ ᱫᱮᱠᱷᱟ ᱠᱟᱛᱮᱫ ᱜᱮ ᱥᱮᱱᱚᱜ ᱟᱹᱞᱤᱧ᱾ ᱛᱚ ᱠᱟᱹᱢᱤ ᱢᱟ ᱟᱹᱣᱨᱤ ᱪᱟᱵᱟᱜ ᱛᱟᱹᱞᱤᱧᱟ, ᱠᱟᱹᱢᱤ ᱢᱟᱱᱮ ᱚᱲᱟᱜ ᱢᱟ ᱟᱹᱣᱨᱤ ᱵᱮᱱᱟᱣ ᱪᱟᱵᱟᱜᱼᱟ, ᱚᱲᱟᱜ ᱟᱨᱦᱚᱸ ᱰᱮᱨᱤᱜ ᱜᱮᱭᱟ ᱱᱟᱦᱟᱜ᱾ ᱛᱚ ᱚᱱᱟᱜᱮ ᱥᱟᱶᱛᱮ ᱱᱟᱦᱟᱜ ᱪᱚᱞᱚ ᱥᱟᱶᱛᱮ ᱫᱮᱠᱷᱟᱣ ᱟᱯᱮ ᱠᱟᱹᱱᱟᱹᱧ ᱱᱟᱦᱟᱜ, ᱥᱟᱶᱛᱮ ᱛᱟᱦᱮᱱ ᱛᱟᱵᱚᱱ ᱯᱮ ᱱᱟᱦᱟᱜ, ᱯᱩᱨᱟᱹ ᱠᱚᱢᱯᱞᱤᱴᱞᱤ ᱦᱳᱢ ᱴᱩᱨ ᱱᱟᱦᱟᱜ ᱫᱮᱠᱷᱟᱣ ᱟᱯᱮ ᱠᱟᱱᱟᱞᱤᱧ᱾ କୁଆଡ଼େ, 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 କୁଆଡ଼େ? ପଡ଼ିବୁ, ପଡ଼ିବୁ। ଏଇ, ଏଇ, ଧୀରେ, ଧୀରେ, ଧୀରେ। କୁଆଡ଼େ ଯିବୁ, କୁଆଡ଼େ ଯିବୁ, କୁଆଡ଼େ ଯିବୁ? ଏଇ ସାଇକେଲ, ସାଇକେଲ। ᱪᱟ᱾ ᱱᱩᱭ ᱫᱚ ᱯᱩᱛᱨᱟᱹ ᱪᱷᱩᱣᱟᱹ ᱠᱟᱱ ᱛᱤᱧᱟᱭ᱾ ᱟᱨ ᱱᱩᱭ ᱜᱮ ᱫᱚᱢᱮ ᱵᱚᱫᱢᱟᱥᱚᱜ ᱜᱮᱭᱟ, ᱵᱟᱭ ᱯᱮᱲᱟᱜ ᱜᱮᱭᱟ᱾ ᱛᱮᱦᱮᱧ ᱫᱚ ᱯᱮᱲᱟ ᱟᱠᱟᱱᱟᱭ ᱛᱚ, ᱚᱱᱟ ᱠᱷᱟᱹᱛᱤᱨ ᱛᱮ ᱜᱟᱛᱮᱜ ᱠᱟᱱᱟᱭ ᱤᱧ ᱥᱟᱞᱟᱜ᱾ କୁଆଡ଼େ? କୁଆଡ଼େ ଯିବା? ᱟᱨ ᱱᱚᱣᱟ ᱫᱚ ᱟᱹᱛᱩ ᱛᱟᱞᱮ, ᱱᱚᱰᱮ ᱢᱤᱫᱴᱤᱡ ᱚᱝᱜᱚᱱᱵᱟᱲᱤ ᱠᱮᱱᱫᱨᱚ ᱠᱟᱱᱟ᱾ ᱮᱨᱚ ᱡᱟᱱᱤ, ᱟᱞᱚᱢ ᱪᱟᱞᱟᱜᱼᱟ, ᱟᱞᱚᱢ ᱪᱟᱞᱟᱜᱼᱟ ᱨᱩᱫᱨᱚ᱾ ᱦᱟᱯᱮ, ᱦᱟᱯᱮ, ᱦᱟᱯᱮ᱾ ᱛᱤ ᱥᱟᱵ ᱢᱮ, ᱛᱤ ᱥᱟᱵ ᱢᱮ, ᱛᱤ, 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 ᱛᱤ ᱥᱟᱵ ᱢᱮ᱾ ᱢᱟᱲᱟᱝ ᱨᱮᱢᱟ ᱟᱞᱮ ᱟᱹᱛᱩ ᱫᱮᱠᱷᱟᱣ ᱟᱠᱟᱫ ᱯᱮᱭᱟᱞᱤᱧ ᱦᱩᱰᱤᱧ ᱦᱩᱰᱤᱧ ᱥᱟ ᱵᱞᱚᱜ᱾ ᱱᱩᱭ, ᱱᱩᱭ, ᱩᱱᱤ, ᱩᱱᱤ ᱠᱷᱩᱪᱨᱟᱹ᱾ ᱱᱚᱝᱠᱟ ᱵᱟᱭ ᱯᱮᱲᱟᱜ ᱜᱮᱭᱟ᱾ ᱮᱭ ᱠᱮᱢᱮᱨᱟ, ᱠᱮᱢᱮᱨᱟ᱾ ᱦᱮᱸ, ᱠᱮᱢᱮᱨᱟ᱾ ᱱᱚᱝᱠᱟ ᱵᱟᱭ ᱯᱮᱲᱟᱜ ᱜᱮᱭᱟ᱾ ᱛᱮᱦᱮᱧ ᱫᱚᱠᱟᱱ ᱛᱮ ᱪᱟᱞᱟᱣ ᱠᱟᱱᱟᱭ, ᱫᱚᱠᱟᱱ ᱛᱮ ᱪᱟᱞᱟᱣ ᱠᱟᱛᱮ ᱟᱫᱚ ᱚᱱᱟ ᱪᱚᱠᱞᱮᱴ ᱢᱤᱫᱴᱤᱡ, ᱚᱱᱟ ᱪᱮᱫ ᱞᱟᱹᱭ ᱜᱮᱭᱟ ᱠᱚ, ᱞᱚᱞᱤᱯᱚᱯ ᱴᱟᱭᱤᱯ ᱨᱮᱱᱟᱜ ᱪᱚᱠᱞᱮᱴ ᱥᱟᱵ ᱟᱠᱟᱭ᱾ ᱟᱫᱚ ᱫᱮᱠᱷᱟᱣ ᱫᱮᱭᱟ ᱠᱚ, ᱩᱱᱤ ᱫᱚᱠᱟᱱ ᱢᱟ ᱪᱤᱱᱦᱟᱹᱣ ᱠᱮᱫᱮᱭᱟ ᱠᱚ ᱱᱩᱭ᱾ ᱟᱫᱚ ᱩᱱᱤ ᱞᱟᱹᱭᱮᱜᱼᱟᱭ, "ᱵᱟᱝᱟ, ᱵᱟᱝᱟ, ᱵᱟᱝᱟ᱾" ᱟᱫᱚ ᱵᱟᱝᱟ, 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 ᱵᱟᱝᱟ ᱠᱟᱛᱮ ᱚᱱᱟ ᱪᱚᱠᱞᱮᱴ ᱫᱚ ᱥᱟᱵ ᱛᱚᱨᱟᱭᱮᱜᱼᱟ᱾ ᱱᱚᱛᱮ ᱫᱚ ᱞᱟᱹᱭᱮᱜᱼᱟ, "ᱵᱟᱝᱟ, ᱵᱟᱝᱟ, ᱵᱟᱝᱟ᱾" ᱱᱩᱭ ᱥᱟᱞᱟᱜ ᱜᱮ ᱜᱟᱛᱮᱜ ᱜᱮᱭᱟ᱾ ଭିଡ ଭିତରୁ ବାହାରିନି। ଇଏ ମାଲ ଅଛି ନା? କେତେ? ᱱᱚᱰᱮ ᱫᱚ ᱟᱭᱳ ᱤᱧᱪᱚᱲᱟ ᱵᱮᱱᱟᱣ ᱞᱟᱹᱜᱤᱫ᱾ ᱱᱩᱭ ᱦᱤᱨᱳ ᱠᱚᱲᱟ ᱛᱟᱞᱮ ᱛᱮᱦᱮᱧ ᱜᱟᱹᱰᱤ ᱥᱟᱯᱷᱟᱭᱮᱫ ᱛᱟᱞᱮᱭᱟ᱾ ᱚᱠᱟᱨᱮ ᱥᱟᱯᱷᱟᱭᱟ? ᱚᱱᱟ ᱪᱮᱛᱟᱱ, ᱪᱮᱛᱟᱱ, ᱪᱮᱛᱟᱱ ᱪᱟᱵᱟ ᱫᱚ᱾ ᱵᱷᱤᱰᱤᱭᱳ ᱵᱟᱝ ᱨᱮ ᱥᱟᱯᱷᱟ ᱦᱚᱪᱚᱧ ᱠᱟᱱᱟ᱾ ᱠᱟᱪᱚ ᱠᱚ, ᱠᱟᱪᱚ ᱠᱚ᱾ ᱵᱟᱝ ᱧᱮᱞᱟᱭ ᱵᱷᱟᱜᱤ ᱫᱟ᱾ ᱵᱩᱡᱩᱨᱟ ᱧᱮᱞᱟᱭ ᱯᱟᱦᱟᱲ᱾ ᱟᱯᱮ ᱤᱧ ᱱᱚᱰᱮ ᱠᱟᱹᱢᱤ ᱦᱚᱪᱚᱧ ᱠᱟᱱᱟ ᱠᱚ᱾ ᱚᱱᱟ ᱵᱟᱦᱟ ᱠᱚ, ᱵᱟᱦᱟ ᱠᱚ, ᱚᱱᱮ ᱵᱟᱦᱟ ᱪᱮᱛᱟᱱ ᱨᱮ ᱧᱩᱨ ᱟᱠᱟᱱᱟ᱾ ᱚᱱᱟ ᱢᱟ ᱵᱟᱨ ᱵᱟᱨ ᱧᱩᱨᱩᱜ ᱠᱟᱱ ᱫᱚ᱾ ᱦᱚᱸ, ᱚᱱᱟ ᱤᱭᱟᱹ ᱦᱟᱱᱮ ᱛᱤᱨᱮ ᱥᱟᱯᱷᱟ ᱠᱤᱧ ᱟᱨᱚ ᱧᱩᱨᱩᱜ᱾ ᱚᱱᱟ ᱤᱭᱟᱹ ᱱᱟᱦᱟᱜ᱾ ᱯᱩᱨᱟᱹ ᱠᱟᱪᱚ, ᱯᱩᱨᱟᱹ ᱠᱟᱪᱚ ᱛᱤᱱᱟᱹᱝ ᱦᱟᱛᱚ ᱵᱟᱹᱵᱩ ᱡᱮᱛᱠᱤ ᱡᱟ, ᱛᱤᱱᱟᱹᱝ᱾ ᱦᱮᱸ ᱵᱟ? ᱦᱮᱸ, ᱵᱟᱥ᱾ ᱞᱟᱛᱟᱨ ᱦᱟᱹᱵᱤᱡ ᱜᱟᱥᱟᱣ ᱢᱮ᱾ ᱱᱩᱭ ᱰᱨᱟᱭᱵᱷᱟᱨ ᱫᱩᱲᱩᱵ ᱟᱠᱟᱱ ᱛᱟᱞᱮ ᱞᱟᱛᱟᱨ ᱨᱮ᱾ ᱦᱮᱞᱯᱟᱨ ᱮ ᱥᱟᱯᱷᱟᱭᱮᱜᱼᱟ᱾ ᱰᱨᱟᱭᱵᱷᱟᱨ ᱵᱟᱹᱵᱩ, ᱰᱨᱟᱭᱵᱷᱟᱨ ᱠᱟᱹᱴᱤᱡ ᱧᱮᱞ ᱛᱟᱞᱮ ᱯᱮ᱾ ᱰᱨᱟᱭᱵᱷᱟᱨ ᱜᱟᱹᱰᱤ ᱪᱟᱞᱟᱣ᱾ ᱜᱟᱹᱰᱤ ᱥᱴᱟᱨᱴ ᱨᱩᱫᱨᱚ ᱫᱟ ᱴᱟᱭᱜᱟᱨ᱾ ᱜᱟᱹᱰᱤ ᱥᱴᱟᱨᱴ ᱠᱚᱨᱚ᱾ ᱱᱤᱛᱚᱜ ᱵᱚᱱᱫ ᱠᱟᱛᱮ ᱟᱹᱨᱩᱵᱟᱢ ᱛᱚ᱾ ᱯᱩᱥᱯᱚᱨᱟᱡᱽ ᱰᱨᱟᱭᱵᱷᱟᱨ᱾ ᱦᱮᱸ, ᱯᱷᱟᱥᱴ ᱜᱤᱭᱟᱨ᱾ ᱦᱟᱱᱟ ᱫᱷᱟᱨᱮ ᱠᱟᱱ ᱛᱟᱞᱮᱭᱟ ᱞᱩᱝᱜᱤ ᱰᱮᱱᱥ ᱯᱟᱨᱴᱤ᱾ ᱟᱹᱰᱤ ᱪᱚᱨᱚᱠ ᱜᱟᱹᱰᱤ ᱟᱹᱨᱩᱵᱮᱫ ᱛᱟᱞᱮᱭᱟᱭ᱾ ᱢᱚᱱᱮ ᱦᱩᱭᱩᱜ ᱠᱟᱱᱟ ᱛᱮᱦᱮᱧ ᱠᱷᱚᱱ ᱢᱤᱫᱴᱟᱝ ᱜᱮᱨᱮᱡᱽ ᱠᱷᱩᱞᱟᱹᱣ ᱦᱩᱭᱩᱜᱼᱟ, ᱯᱟᱨᱴ ᱴᱟᱭᱤᱢ ᱡᱚᱵ ᱦᱩᱭᱩᱜᱼᱟ ᱚᱸᱰᱮ᱾ ᱱᱚᱰᱮ ᱢᱟ ᱵᱟᱝ ᱦᱩᱭ ᱞᱮᱱ ᱫᱚ᱾ ᱚᱱᱟ ᱫᱚ ᱛᱟᱦᱮᱸ ᱠᱟᱱᱟ᱾ ᱞᱚᱥᱚᱫᱚᱜᱼᱟ ᱱᱟᱦᱟᱜ ᱜᱟᱹᱰᱤ, ᱠᱷᱟᱹᱞᱤ ᱪᱮᱛᱟᱱ ᱨᱮᱱᱟᱜ ᱠᱚ ᱞᱚᱥᱚᱫ ᱞᱮᱱ ᱛᱤᱧ᱾ ᱚᱱᱠᱟ ᱢᱮᱱ ᱢᱮ, ᱢᱮᱱ ᱢᱮ, ᱱᱩᱠᱤᱱ ᱛᱟᱨᱟ ᱤᱧ ᱨᱮᱱ ᱵᱟᱨᱭᱟ ᱵᱟᱨᱭᱟ ᱦᱮᱞᱯᱟᱨ, ᱱᱩᱠᱤᱱ ᱫᱚ ᱜᱟᱹᱰᱤ ᱟᱹᱨᱩᱵ ᱤᱧ ᱫᱚᱦᱚ ᱟᱠᱟᱫ ᱠᱤᱱᱟ, ᱤᱧ ᱦᱩᱭᱩᱜ ᱠᱟᱱᱟ ᱰᱨᱟᱭᱵᱷᱟᱨ ᱜᱤᱫᱽᱨᱟᱹ᱾ ᱚᱱᱠᱟ ᱵᱟᱢ ᱢᱮᱱ᱾ ᱪᱚᱞᱚ ᱢᱤᱫᱴᱤᱡ ᱦᱩᱰᱤᱧ ᱥᱟ ᱦᱳᱢ ᱴᱩᱨ ᱫᱮᱠᱷᱟᱣ ᱟᱯᱮ ᱠᱟᱹᱱᱟᱹᱧ᱾ ᱱᱚᱣᱟ ᱛᱚ, ᱮᱭ, ᱚᱠᱟᱛᱮ? ᱚᱠᱟᱛᱮ? ᱚᱠᱟᱛᱮ, ᱚᱠᱟᱛᱮ? ᱩᱱᱤ ᱟᱞᱮ ᱵᱟᱵᱟ, ᱞᱟᱢᱴᱟ ᱵᱟᱵᱟ ᱛᱟᱞᱮ᱾ ᱱᱚᱛᱮ ᱠᱷᱚᱱ ᱜᱮ ᱟᱞᱮ ᱮᱱᱴᱨᱤ ᱛᱟᱞᱮ, ᱢᱮᱱ ᱜᱮᱴ ᱫᱚ ᱱᱚᱣᱟ ᱫᱷᱟᱨᱮ ᱠᱷᱚᱱ, ᱱᱚᱰᱮ ᱠᱷᱚᱱ ᱱᱚᱜᱼᱚᱭ ᱱᱚᱣᱟ ᱜᱮᱴ ᱠᱷᱚᱱ᱾ ᱟᱨ ᱱᱚᱰᱮ ᱫᱚ ᱢᱤᱫᱴᱤᱡ ᱜᱟᱨᱰᱮᱱ ᱥᱮᱫ ᱵᱮᱱᱟᱣ ᱞᱟᱹᱜᱤᱫ ᱠᱚ ᱯᱞᱟᱱ ᱢᱮᱱᱟᱜᱼᱟ, ᱯᱨᱚᱯᱳᱡᱟᱞ ᱢᱮᱱᱟᱜᱼᱟ ᱱᱤᱛ ᱫᱷᱟᱹᱵᱤᱡ᱾ ᱛᱚ ᱪᱚᱞᱚ, ᱦᱩᱰᱤᱧ ᱥᱟ ᱢᱤᱫᱴᱤᱡ ᱦᱳᱢ ᱴᱩᱨ ᱫᱮᱠᱷᱟᱣ ᱟᱯᱮ ᱠᱟᱹᱱᱟᱹᱧ᱾ ᱡᱟᱦᱟᱸ ᱞᱟᱦᱟ ᱨᱮᱜᱮ ᱫᱮᱠᱷᱟᱣ ᱞᱮᱫ ᱯᱮᱭᱟᱹᱧ, ᱱᱤᱛᱚᱜ ᱠᱟᱹᱴᱤᱡ ᱪᱩᱞᱩᱝ ᱴᱟᱭᱤᱞ ᱯᱷᱟᱭᱤᱞ ᱠᱚ ᱵᱟᱹᱭᱥᱟᱹᱣ ᱦᱩᱭ ᱟᱠᱟᱫᱼᱟ ᱠᱚ᱾ ᱱᱚᱣᱟ ᱫᱚ ᱪᱷᱟᱫᱽ ᱥᱮᱱ ᱞᱟᱹᱜᱤᱫ ᱱᱚᱣᱟ᱾ ᱟᱨ ᱱᱚᱜᱼᱚ ᱱᱟ ᱫᱚ ᱥᱳᱯᱷᱟ ᱨᱩᱢ ᱛᱟᱞᱮ᱾ ᱱᱚᱣᱟ ᱫᱚ ᱯᱟᱨᱴᱤᱠᱩᱞᱟᱨᱞᱤ ᱱᱚᱣᱟ ᱫᱚ ᱥᱳᱯᱷᱟ ᱨᱩᱢ ᱞᱟᱹᱜᱤᱫ ᱵᱟᱹᱭᱥᱟᱹᱣ ᱠᱟᱱᱟ᱾ ᱟᱨ ᱱᱚᱣᱟ ᱫᱚ ᱰᱟᱭᱱᱤᱝ ᱥᱯᱮᱥ ᱱᱚᱰᱮ᱾ ᱥᱚᱨᱤᱱᱤ? ᱱᱚᱣᱟ ᱫᱚ ᱠᱤᱪᱮᱱ ᱨᱩᱢ ᱛᱟᱞᱮ, ᱱᱚᱣᱟ ᱫᱚ ᱯᱟᱨᱴᱤᱠᱩᱞᱟᱨᱞᱤ ᱱᱚᱣᱟ ᱫᱚ ᱠᱤᱪᱮᱱ ᱨᱩᱢ ᱫᱚᱦᱚ ᱟᱠᱟᱫ ᱞᱮ᱾ ᱟᱨ ᱱᱚᱜᱼᱚ ᱱᱟ ᱫᱚ ᱰᱟᱭᱱᱤᱝ ᱥᱯᱮᱥ ᱫᱚᱦᱚ ᱟᱠᱟᱫ ᱠᱚ᱾ ᱟᱨ ᱱᱚᱣᱟ ᱫᱚ ᱵᱟᱵᱟ ᱛᱟᱹᱠᱤᱱᱟᱜ ᱨᱩᱢ, ᱱᱚᱣᱟ ᱫᱚ ᱵᱟᱛᱷᱨᱩᱢ, ᱢᱟᱱᱮ ᱟᱴᱟᱪ ᱵᱟᱛᱷᱨᱩᱢ ᱜᱮ ᱫᱚᱦᱚ ᱟᱠᱟᱫ ᱞᱮ᱾ ᱟᱨ ᱱᱚᱣᱟ ᱫᱚ ᱨᱩᱢ᱾ ᱱᱚᱣᱟ ᱫᱚ ᱫᱟᱫᱟ ᱛᱟᱹᱠᱤᱱᱟᱜ ᱨᱩᱢ, ᱱᱚᱣᱟ ᱢᱟᱥᱴᱟᱨ ᱵᱮᱰᱨᱩᱢ, ᱟᱴᱟᱪ ᱣᱤᱛᱷ ᱵᱟᱛᱷᱨᱩᱢ᱾ ᱩᱱᱠᱤᱱᱟᱜ ᱦᱚᱸ ᱟᱴᱟᱪ ᱵᱟᱛᱷᱨᱩᱢ ᱢᱮᱱᱟᱜᱼᱟ᱾ ᱡᱚᱛᱚ ᱦᱚᱲᱟᱜ ᱜᱮ ᱢᱤᱫᱴᱮᱱ ᱢᱤᱫᱴᱮᱱ ᱯᱩᱨᱟᱹ ᱵᱟᱛᱷᱨᱩᱢ ᱟᱴᱟᱪ ᱟᱠᱟᱱᱟ᱾ ᱟᱨ ᱱᱚᱣᱟ ᱫᱚ ᱟᱹᱞᱤᱧᱟᱜ ᱨᱩᱢ, ᱯᱷᱟᱭᱱᱟᱞᱤ᱾ ᱱᱚᱣᱟ ᱫᱚ ᱟᱹᱞᱤᱧᱟᱜ ᱨᱩᱢ ᱛᱟᱦᱮᱱ ᱠᱟᱱᱟᱞᱤᱧ, ᱢᱟᱱᱮ ᱛᱟᱦᱮᱱ ᱞᱟᱹᱜᱤᱫ ᱞᱤᱧ᱾ ᱱᱚᱣᱟ ᱱᱚᱰᱮ ᱦᱚᱸ ᱱᱚᱝᱠᱟ ᱜᱮ ᱥᱮᱢ ᱜᱮ ᱰᱤᱡᱟᱭᱤᱱ ᱟᱠᱟᱱᱟ, ᱪᱮᱫ ᱦᱚᱸ ᱵᱟᱝ ᱪᱮᱧᱡᱮᱥ ᱵᱟᱹᱪᱩᱜ, ᱡᱷᱚᱛᱚ ᱨᱩᱢ ᱨᱮᱜᱮ ᱚᱱᱠᱟ ᱜᱮ᱾ ᱚᱱᱟ ᱠᱚᱫᱚ ᱯᱚᱱᱭᱟ ᱡᱟᱭᱜᱟ ᱨᱮᱫᱚ ᱨᱩᱢ, ᱞᱟᱭᱤᱴ᱾ ᱟᱹᱞᱤᱧ ᱫᱚ ᱢᱤᱫᱴᱮᱱ ᱜᱮ ᱩᱭᱤᱱᱰᱳ ᱫᱚᱦᱚ ᱟᱠᱟᱫ ᱞᱤᱧ᱾ ᱱᱚᱣᱟ ᱫᱷᱟᱨᱮ ᱫᱚ ᱵᱞᱚᱠ ᱟᱠᱟᱫ ᱞᱤᱧ, ᱠᱤᱪᱷᱩ ᱟᱹᱞᱤᱧᱟᱜ ᱯᱚᱨᱯᱚᱡᱽ ᱢᱮᱱᱟᱜᱼᱟ ᱱᱚᱰᱮ ᱫᱚᱦᱚ ᱞᱟᱹᱜᱤᱫ, ᱢᱟᱱᱮ ᱵᱞᱚᱠ ᱞᱟᱹᱜᱤᱫ᱾ ᱟᱨ ᱦᱟᱱᱛᱮ ᱨᱮ, ᱦᱳᱭ, ᱱᱚᱛᱮ ᱨᱮᱫᱚ ᱥᱴᱳᱨ ᱨᱩᱢ ᱞᱟᱹᱜᱤᱫ ᱦᱚᱸ ᱵᱮᱵᱚᱥᱛᱷᱟ ᱟᱠᱟᱱᱟ᱾ ᱟᱨ ᱚᱱᱟ ᱞᱟᱛᱟᱨ ᱨᱮᱜᱮ ᱱᱚᱣᱟ ᱫᱚ ᱵᱟᱛᱷᱨᱩᱢ, ᱱᱚᱰᱮ ᱟᱴᱟᱪ ᱵᱟᱛᱷᱨᱩᱢ᱾ ᱛᱚ ᱧᱮᱞ ᱫᱟᱲᱮᱭᱟᱜᱼᱟ ᱯᱮ ᱱᱚᱰᱮ ᱠᱷᱚᱱ ᱜᱮ ᱨᱩᱢ ᱪᱮᱫᱠᱟ ᱧᱮᱞᱚᱜ ᱠᱟᱱᱟ᱾ ᱱᱚᱣᱟ ᱜᱮ ᱛᱟᱦᱮᱸ ᱞᱮᱱᱟ ᱢᱤᱫᱴᱤᱡ ᱦᱩᱰᱤᱧ ᱥᱟ ᱦᱳᱢ ᱴᱩᱨ᱾ ᱮᱠᱪᱩᱭᱮᱞᱤ ᱠᱟᱹᱢᱤ ᱠᱚ ᱪᱟᱹᱞᱩ ᱟᱠᱟᱱᱟ, ᱚᱸᱰᱮ ᱧᱮᱞᱮᱫ ᱛᱟᱦᱮᱱᱟ ᱯᱮ ᱠᱤᱪᱮᱱ ᱨᱩᱢ ᱨᱮ ᱠᱟᱹᱢᱤᱭᱮᱫ ᱛᱟᱦᱮᱱᱟᱠᱚ᱾ ᱛᱚ ᱵᱟᱹᱞᱤᱧ, ᱢᱟᱱᱮ ᱠᱟᱹᱢᱤ ᱛᱚᱨᱚᱵᱚᱨᱚ ᱪᱟᱹᱞᱩ ᱟᱠᱟᱱᱟ, ᱛᱚ ᱵᱮᱥ ᱞᱮᱠᱟ ᱵᱟᱹᱞᱤᱧ ᱫᱮᱠᱷᱟᱣᱮᱫᱼᱟ ᱞᱤᱧ᱾ ᱡᱮᱛᱮ ᱵᱮᱲᱟ ᱱᱟᱦᱟᱜ ᱯᱩᱨᱟᱹ ᱚᱞᱢᱳᱥᱴ ᱠᱚᱢᱯᱞᱤᱴ ᱤᱫᱤᱭᱟ, ᱵᱮᱥ ᱞᱮᱠᱟ ᱢᱤᱫᱴᱤᱡ home tour, complete home tour ᱱᱟᱦᱟᱜ ᱰᱤᱴᱮᱞᱥ ᱨᱮ ᱫᱮᱠᱷᱟᱣ ᱟᱯᱮᱭᱟᱞᱤᱧ, ᱪᱮᱫ ᱪᱮᱫ ᱠᱚ ᱦᱩᱭ ᱟᱠᱟᱱᱟ, ᱵᱟᱝ ᱦᱩᱭ ᱟᱠᱟᱱᱟ, ᱪᱮᱫ ᱞᱮᱠᱟ ᱧᱮᱞᱚᱜ ᱠᱟᱱᱟ ᱵᱟᱦᱨᱮ ᱠᱷᱚᱱ, ᱵᱷᱤᱛᱨᱤ ᱠᱷᱚᱱ᱾ ᱪᱚᱞᱚ ᱥᱟᱶᱛᱮ, ᱟᱨ ᱱᱤᱛᱚᱜ ᱫᱚ ᱨᱩᱣᱟᱹᱲ ᱞᱟᱹᱜᱤᱫ ᱞᱤᱧ ᱱᱟᱦᱟᱜ, ᱱᱟᱞᱦᱟ ᱛᱩᱢᱟᱹᱞ ᱠᱟᱹᱢᱤ ᱦᱚᱲ, ᱛᱚ ᱨᱩᱣᱟᱹᱲ ᱦᱩᱭᱩᱜ ᱛᱟᱹᱞᱤᱧᱟ᱾ ᱦᱚᱞᱟ ᱜᱮ ᱦᱮᱡ ᱞᱮᱱᱟᱞᱤᱧ ᱟᱨ ᱵᱟᱹᱫᱽ ᱥᱮᱱ ᱪᱟᱞᱟᱜ ᱛᱟᱦᱮᱸ ᱞᱮᱱᱟ ᱯᱞᱟᱱᱤᱝ, ᱵᱟᱹᱫᱽ ᱫᱚ ᱵᱟᱹᱞᱤᱧ ᱥᱮᱱ ᱞᱮᱱᱟᱞᱤᱧ, ᱵᱟᱵᱟ ᱛᱟᱹᱠᱤᱱᱟᱜ ᱠᱟᱹᱢᱤ ᱛᱟᱦᱮᱸ ᱞᱮᱱᱟ᱾ ᱛᱚ ᱟᱨ ᱛᱤᱥᱚᱜ ᱢᱤᱫ ᱡᱚᱠᱷᱟ ᱥᱮᱱᱚᱜ ᱟᱹᱞᱤᱧ ᱱᱟᱦᱟᱜ᱾ ᱡᱟᱦᱟᱸ ᱞᱟᱦᱟ ᱵᱷᱤᱰᱤᱭᱳ ᱨᱮ ᱧᱮᱞ ᱟᱠᱟᱫ ᱯᱮ ᱡᱮ ᱚᱱᱟ ᱵᱟᱹᱫᱽ ᱨᱮᱱᱟᱜ ᱢᱤᱫᱴᱤᱡ ᱦᱩᱰᱤᱧ ᱥᱟ ᱟᱫᱷᱟ ᱵᱟᱹᱫᱽ ᱫᱮᱠᱷᱟ ᱞᱮᱫᱼᱟ ᱞᱤᱧ, ᱟᱨ ᱢᱮᱱ ᱢᱮᱱ ᱵᱟᱹᱫᱽ ᱫᱚ ᱦᱟᱱᱛᱮ ᱨᱮ ᱥᱟᱺᱜᱤᱧ ᱥᱮᱱ ᱨᱮ ᱛᱟᱦᱮᱸ ᱫᱚᱦᱚᱭᱮᱱᱟ ᱵᱟᱨᱭᱟ ᱯᱮᱭᱟ, ᱚᱱᱟ ᱵᱟᱹᱫᱽ ᱠᱚᱜᱮ ᱟᱨ ᱛᱤᱥᱚᱜ ᱱᱟᱦᱟᱜ ᱫᱟᱬᱟᱱ ᱪᱟᱞᱟᱜ ᱟᱞᱮ᱾ ᱛᱚ ᱪᱚᱞᱚ ᱥᱟᱶᱛᱮ ᱟᱹᱞᱤᱧ ᱦᱚᱸ ᱨᱩᱣᱟᱹᱲ ᱞᱟᱹᱜᱤᱫ ᱞᱤᱧ ᱱᱤᱛᱚᱜ ᱰᱮᱨᱤᱜ ᱠᱟᱱᱟᱞᱤᱧ᱾ ᱫᱚᱠᱟᱱ ᱨᱮ ᱟᱬᱜᱚ ᱟᱠᱟᱱᱟᱭ᱾ ᱦᱟᱯᱮ, ᱨᱮᱸᱜᱮᱡ ᱠᱤᱫᱤᱧᱟ᱾ ᱢᱟᱱᱮ, ᱚᱲᱟᱜ ᱠᱷᱚᱱ ᱡᱚᱢ ᱠᱟᱛᱮ ᱜᱮ ᱱᱤᱛᱚᱜ ᱜᱮ ᱩᱰᱩᱠ ᱠᱟᱹᱱᱟᱹᱧ᱾ ᱪᱮᱠᱟ ᱪᱚ ᱢᱤᱫᱴᱟᱝ ᱢᱤᱴᱷᱟ ᱢᱤᱴᱷᱟ ᱡᱚᱢ ᱥᱟᱱᱟ ᱠᱤᱫᱤᱧᱟ᱾ ᱦᱮᱸ? ᱱᱚᱣᱟ ᱢᱤᱫᱴᱟᱝ ᱴᱨᱟᱭ ᱞᱟᱜᱟᱜᱼᱟ᱾ ᱟᱨ ᱢᱤᱫᱴᱟᱝ, ᱢᱮᱛᱟᱭ ᱢᱮ ᱢᱤᱫᱴᱟᱝ᱾ ᱵᱷᱟᱭ, ᱮᱴᱟ ᱜᱚᱴᱮ ᱫᱮᱵᱮ, ᱜᱳᱞᱟᱯ ᱡᱟᱢᱩᱱ ᱜᱚᱴᱮ᱾ ᱢᱤᱫᱴᱟᱝ ᱜᱳᱞᱟᱯ ᱡᱟᱢᱩᱱ ᱟᱨ ᱢᱤᱫᱴᱟᱝ ᱨᱚᱥᱢᱟᱞᱟᱭ ᱡᱚᱢ ᱠᱮᱫ᱾ ᱡᱚᱢ ᱠᱮᱫ ᱞᱤᱧ, ᱟᱵᱟᱨ ᱵᱟᱨᱭᱟ ᱤᱫᱤ ᱛᱟᱨᱟᱭᱮᱫᱼᱟ ᱞᱤᱧ, ᱵᱮᱥ ᱜᱮ ᱵᱩᱡᱷᱟᱹᱣ ᱮᱱᱟ᱾ ᱱᱤᱛᱚᱜ ᱜᱮ ᱨᱩᱢ ᱛᱮ ᱥᱮᱴᱮᱨ ᱠᱟᱱᱟᱞᱤᱧ᱾ ᱟᱨ ᱱᱩᱭ ᱯᱟᱨᱪᱷᱟ ᱦᱚᱲ ᱧᱮᱞ ᱫᱟᱲᱮᱭᱟᱜ ᱠᱟᱱᱟ ᱯᱮ, ᱯᱩᱨᱟᱹ ᱯᱷᱨᱮᱥ ᱵᱟᱲᱟᱭᱮᱱᱟᱭ᱾ ᱦᱮᱸ᱾ ᱟᱨ ᱱᱚᱣᱟ ᱯᱷᱤᱞᱴᱟᱨ ᱨᱮ ᱫᱟᱜ ᱦᱚᱸ ᱵᱟᱹᱞᱤᱧ ᱫᱩᱞ ᱞᱮᱫᱼᱟ ᱞᱤᱧ, ᱱᱤᱛᱚᱜ ᱩᱱᱤ ᱫᱟᱜ ᱛᱮᱛᱟᱝ ᱠᱟᱫᱮᱭᱟ, ᱠᱤᱱᱛᱩ ᱫᱟᱜ ᱵᱟᱹᱱᱩᱜᱼᱟ᱾ ᱛᱚ ᱱᱤᱛᱚᱜ ᱫᱟᱜ ᱥᱟᱢᱵᱟᱣ ᱦᱩᱭᱩᱜᱼᱟ ᱯᱷᱤᱞᱴᱟᱨ ᱨᱮ, ᱛᱟᱨᱯᱚᱨᱮ ᱫᱟᱜ ᱧᱩ ᱜᱟᱱᱚᱜᱼᱟ᱾ ᱟᱨ ᱤᱧ ᱦᱚᱸ ᱟᱹᱣᱨᱤ ᱪᱮᱧᱡᱽ ᱟᱹᱧ, ᱱᱤᱛᱚᱜ ᱜᱮ ᱪᱮᱧᱡᱽ ᱵᱟᱲᱟ ᱠᱟᱛᱮ ᱠᱟᱹᱴᱤᱡ ᱯᱷᱨᱮᱥ ᱵᱟᱲᱟᱜ ᱟᱹᱧ ᱦᱟᱸᱜ᱾ ᱟᱨ ᱮᱛᱚ ᱞᱟᱸᱜᱟ ᱜᱮ ᱵᱩᱡᱷᱟᱹᱜ ᱠᱟᱱᱟ, ᱛᱚ ᱞᱟᱸᱜᱟ ᱜᱮ ᱵᱩᱡᱷᱟᱹᱜ ᱠᱟᱱᱟ᱾ ᱦᱚᱞᱟ ᱱᱟᱭᱤᱴ ᱦᱚᱸ ᱡᱟᱹᱥᱛᱤ ᱵᱮᱥ ᱞᱮᱠᱟ ᱵᱟᱞᱮ ᱡᱟᱹᱯᱤᱫ ᱟᱠᱟᱫᱼᱟ ᱞᱮ, ᱡᱷᱚᱛᱚ ᱜᱮᱫᱟᱨᱤᱝ ᱨᱮ ᱛᱟᱦᱮᱸ ᱞᱮᱱᱟᱞᱮ ᱛᱚ, ᱛᱚ ᱞᱮᱴ ᱠᱟᱛᱮ ᱜᱮ ᱡᱟᱹᱯᱤᱫ ᱦᱩᱭ ᱞᱮᱱᱟ᱾ ᱛᱮᱦᱮᱧ ᱥᱮᱛᱟᱜ ᱨᱮᱦᱚᱸ ᱟᱹᱰᱤ ᱞᱚᱜᱚᱱ ᱜᱮ ᱵᱮᱨᱮᱫ ᱞᱮᱱᱟᱞᱮ, ᱚᱱᱟ ᱠᱷᱟᱹᱛᱤᱨ ᱛᱮ ᱠᱟᱹᱴᱤᱡ ᱡᱟᱹᱯᱤᱫ ᱡᱟᱹᱯᱤᱫ ᱵᱩᱡᱷᱟᱹᱜ ᱠᱟᱱᱟ᱾ ᱛᱚ ᱱᱤᱛᱚᱜ ᱠᱟᱹᱴᱤᱡ ᱨᱮᱥᱴ ᱠᱚ ᱦᱟᱛᱟᱣ ᱵᱟᱲᱟ ᱠᱟᱛᱮ ᱛᱟᱨᱯᱚᱨ ᱥᱳᱱᱟ ᱟᱵᱟᱨ ᱵᱟᱰᱟᱭ ᱜᱮᱭᱟ ᱯᱮ ᱠᱟᱹᱢᱤ ᱠᱚ ᱪᱟᱞᱟᱜ ᱟᱭ ᱱᱟᱦᱟᱜ᱾ ᱛᱚ ᱟᱨ ᱠᱤᱪᱷᱩ ᱜᱷᱟᱹᱲᱤᱡ ᱯᱚᱨᱮ ᱵᱮᱨᱮᱫ ᱟᱹᱞᱤᱧ ᱦᱟᱸᱜ ᱵᱟᱱᱟ ᱦᱚᱲ ᱛᱮ᱾ ᱡᱟᱹᱯᱤᱫ ᱠᱷᱚᱱ ᱱᱤᱛᱚᱜ ᱜᱮ ᱵᱮᱨᱮᱫ ᱮᱱᱟᱹᱧ ᱟᱨ ᱥᱚᱦᱟᱜᱤ ᱫᱚ ᱟᱹᱣᱨᱤ ᱵᱮᱨᱮᱫᱟᱭ ᱱᱤᱛ ᱫᱷᱟᱹᱵᱤᱡ, ᱩᱱᱤ ᱫᱚ ᱡᱟᱹᱯᱤᱫ ᱟᱠᱟᱫ ᱜᱮᱭᱟᱭ᱾ ᱟᱨ ᱦᱩᱰᱤᱧ ᱥᱟ ᱢᱤᱫᱴᱤᱡ ᱵᱞᱚᱜ ᱛᱟᱦᱮᱸ ᱞᱮᱱᱟ, ᱡᱟᱹᱥᱛᱤ ᱱᱚᱣᱟ ᱪᱮᱫ ᱦᱚᱸ ᱵᱟᱝ ᱛᱟᱦᱮᱸ ᱞᱮᱱᱟ᱾ ᱟᱨ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟᱹᱧ᱾ ᱟᱨ ᱱᱮᱠᱥᱴ ᱵᱷᱤᱰᱤᱭᱳ ᱠᱷᱚᱱ ᱱᱟᱜ ᱧᱮᱞ ᱫᱟᱲᱮᱭᱟᱜᱼᱟ ᱯᱮ ᱟᱹᱞᱤᱧᱟᱜ ᱢᱤᱫᱴᱤᱡ ᱦᱩᱰᱤᱧ ᱥᱟ ᱢᱤᱫᱴᱤᱡ ᱴᱨᱟᱵᱷᱮᱞ ᱵᱞᱚᱜ᱾ ᱟᱥᱟᱭᱟᱹᱧ ᱱᱟᱜ ᱚᱱᱟ ᱵᱷᱤᱰᱤᱭᱳ ᱠᱩᱥᱤᱭᱟᱜ ᱯᱮ, ᱛᱚ ᱥᱟᱶᱛᱮ ᱛᱟᱦᱮᱱ ᱛᱟᱵᱚᱱ ᱯᱮ᱾ ᱢᱩᱪᱟᱹᱫ ᱨᱮᱢᱟ ᱚᱱᱟᱜᱮ ᱞᱟᱹᱭ ᱜᱮᱭᱟᱹᱧ ᱡᱮ ᱞᱟᱭᱤᱠ, ᱠᱚᱢᱮᱱᱴ, ᱥᱮᱭᱟᱨ ᱟᱨ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤᱧ ᱯᱮ᱾ ᱚᱠᱚᱭ ᱠᱚᱯᱮ ᱱᱟᱣᱟ ᱦᱮᱡ ᱟᱠᱟᱱᱟ, ᱱᱮᱦᱚᱨ ᱛᱟᱦᱮᱱ ᱠᱟᱱᱟ ᱥᱟᱵᱥᱠᱨᱟᱭᱤᱵ ᱠᱟᱛᱮ ᱪᱟᱞᱟᱜ ᱯᱮ, ᱛᱟᱠᱤ ᱱᱟᱣᱟ ᱱᱟᱣᱟ ᱥᱚᱨᱴᱥ, ᱠᱚᱢᱮᱰᱤ ᱵᱷᱤᱰᱤᱭᱳ ᱟᱨ ᱵᱞᱚᱜ ᱵᱷᱤᱰᱤᱭᱳ ᱵᱟᱠᱷᱟᱱ ᱴᱨᱟᱵᱷᱮᱞ ᱵᱷᱤᱰᱤᱭᱳ, ᱚᱠᱚᱭ ᱠᱚᱯᱮ ᱱᱟᱣᱟ ᱦᱮᱡ ᱟᱠᱟᱱᱟ ᱟᱹᱞᱤᱧᱟᱜ ᱢᱟᱨᱮ ᱵᱷᱤᱰᱤᱭᱳ ᱧᱮᱞ ᱛᱟᱵᱚᱱ ᱯᱮ᱾ ᱟᱨ ᱚᱠᱚᱭ ᱠᱚᱯᱮ ᱢᱟᱨᱮ ᱜᱮᱭᱟ ᱯᱮ, ᱧᱮᱞ ᱟᱠᱟᱫ ᱯᱮ, ᱛᱚ ᱛᱟᱺᱜᱤ ᱨᱮ ᱛᱟᱦᱮᱱ ᱛᱟᱵᱚᱱ ᱯᱮ, ᱢᱤᱫᱴᱤᱡ ᱦᱩᱰᱤᱧ ᱥᱟ ᱴᱨᱟᱵᱷᱮᱞ ᱵᱞᱚᱜ ᱱᱟᱦᱟᱜ ᱟᱹᱜᱩᱭᱮᱫ ᱞᱮᱭᱟ ᱞᱤᱧ᱾ ᱞᱚᱜᱚᱱ ᱜᱮ ᱱᱟᱦᱟᱜ ᱦᱤᱡᱩᱜ ᱞᱟᱹᱜᱤᱫ ᱱᱟᱦᱟᱜ, ᱱᱮᱠᱥᱴ ᱵᱷᱤᱰᱤᱭᱳ ᱛᱮ ᱱᱟᱦᱟᱜ ᱴᱨᱟᱵᱷᱮᱞ ᱵᱞᱚᱜ ᱜᱮ ᱛᱟᱦᱮᱱᱟ᱾ ᱛᱚ ᱟᱥᱟᱭᱟᱹᱧ ᱱᱟᱦᱟᱜ ᱵᱷᱤᱰᱤᱭᱳ ᱠᱩᱥᱤᱭᱟᱜ ᱯᱮ᱾ ᱢᱟ ᱛᱚᱵᱮ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱮᱫᱟᱹᱧ᱾ ᱡᱚᱦᱟᱨ᱾